ᱥᱟᱱᱟᱢ ᱠᱚᱜᱮ ᱡᱚᱦᱟᱨ᱾ ᱡᱚᱛᱚ ᱦᱚᱲ ᱥᱟᱹᱜᱩᱱ ᱫᱟᱨᱟᱢ ᱱᱚᱣᱟ ᱵᱷᱞᱚᱜᱥ ᱯᱚᱞᱞᱚᱵᱤ ᱵᱟᱦᱟ ᱪᱮᱱᱮᱞ ᱨᱮ᱾ ᱛᱮᱦᱮᱧ ᱫᱚ 6 ᱛᱟᱹᱨᱤᱠᱷ, ᱯᱨᱟᱭ 7:30 ᱞᱮᱠᱟ ᱵᱟᱡᱟᱜ ᱠᱟᱱᱟ᱾ ᱚᱲᱟᱜ ᱪᱟᱞᱟᱜ ᱞᱟᱹᱜᱤᱫ ᱞᱤᱧ ᱨᱮᱰᱤᱜ ᱠᱟᱱᱟ, ᱡᱮᱦᱮᱛᱩ 8 ᱛᱟᱹᱨᱤᱠᱷ ᱦᱤᱞᱳᱜ ᱵᱷᱳᱴ, ᱚᱱᱟ ᱦᱚᱛᱮᱡ ᱛᱮ᱾ ᱤᱧᱟᱹᱜ ᱫᱚ ᱵᱷᱳᱴᱟᱨ ᱠᱟᱨᱰ ᱵᱟᱹᱱᱩᱜ ᱛᱤᱧᱟᱹ, ᱫᱤᱫᱤᱭᱟᱜ ᱵᱷᱳᱴᱟᱨ ᱠᱟᱨᱰ ᱢᱮᱱᱟᱜ ᱛᱟᱭᱟ, ᱚᱱᱟ ᱦᱚᱛᱮᱡ ᱛᱮ ᱩᱱᱤ ᱫᱚ ᱵᱷᱳᱴ ᱮᱢ ᱜᱮ ᱞᱟᱜᱟᱣ ᱟᱭᱟ, ᱚᱱᱟ ᱦᱚᱛᱮᱡ ᱛᱮᱜᱮ ᱪᱟᱞᱟᱣ ᱫᱚ᱾ ᱟᱨ ᱤᱧ ᱫᱚ ᱮᱠᱫᱚᱢ ᱯᱩᱨᱟᱹᱯᱩᱨᱤ ᱨᱮᱰᱤ ᱥᱟᱹᱛ ᱟᱠᱟᱱᱟᱹᱧ᱾ ᱟᱨ ᱫᱤᱫᱤ ᱫᱚ ᱮᱠᱷᱚᱱᱳ ᱟᱹᱣᱨᱤ ᱥᱟᱹᱛᱟᱜ ᱟᱭ, ᱩᱱᱤ ᱫᱚ ᱟᱡᱟᱜ ᱡᱤᱱᱤᱥ ᱠᱚ ᱜᱩᱪᱷᱟᱹᱣ ᱵᱟᱲᱟᱭ ᱫᱟᱭ᱾ ᱱᱚᱣᱟ ᱫᱷᱟᱨᱮ ᱦᱚᱸᱜᱼᱚᱭ ᱵᱤᱪᱷᱱᱟᱹ ᱠᱚ ᱡᱚᱛᱚ ᱢᱟᱱᱮ ᱜᱩᱴᱭᱟᱹᱣ ᱠᱟᱫᱟᱭ, ᱮᱥᱮᱫ ᱠᱟᱫᱟᱭ, ᱛᱤᱥᱮ ᱦᱤᱡᱩᱜᱼᱟ ᱵᱟᱭ ᱦᱤᱡᱩᱜᱼᱟ ᱠᱳᱱᱳ ᱴᱷᱤᱠ ᱦᱟᱸᱜ ᱵᱟᱹᱱᱩᱜᱼᱟ᱾ ᱟᱨ ᱱᱚᱣᱟ ᱜᱚᱞᱯᱚ ᱵᱳᱭ ᱠᱚᱫᱚ ᱤᱫᱤ ᱞᱟᱹᱜᱤᱫ ᱮ ᱚᱲᱟᱜ᱾ ᱱᱚᱣᱟ ᱠᱚᱫᱚ ᱜᱚᱞᱯᱚ ᱵᱳᱭ ᱡᱮᱦᱮᱛᱩ ᱫᱤᱫᱤ ᱫᱚᱢᱮ ᱯᱟᱲᱦᱟᱣ ᱮ ᱠᱩᱥᱤᱭᱟᱜᱼᱟ, ᱚᱱᱟ ᱦᱚᱛᱮᱡ ᱛᱮ ᱚᱱᱟ ᱥᱚᱥᱴᱤᱯᱚᱫᱚ ᱪᱚᱴᱴᱳᱯᱟᱫᱽᱫᱷᱟᱭᱟᱜ ᱪᱮᱫ ᱠᱚ ᱞᱟᱹᱭᱟ, ᱯᱟᱱᱰᱚᱵ ᱜᱚᱭᱮᱱᱫᱟ ᱠᱟᱱᱟ᱾ ᱟᱨ ᱱᱚᱣᱟ ᱫᱷᱟᱨᱮ ᱵᱳᱭ ᱮ ᱵᱟᱜᱟᱣ ᱛᱟᱭᱟ, ᱱᱚᱣᱟ ᱠᱚᱫᱚ ᱯᱮᱯᱟᱨ ᱛᱮ ᱮᱥᱮᱫ ᱦᱚᱴᱚ ᱠᱟᱜᱼᱟᱭ, ᱚᱱᱟ ᱦᱚᱛᱮᱡ ᱛᱮ᱾ ᱫᱷᱟᱹᱨᱛᱤ ᱨᱮ ᱡᱟᱦᱟᱸ ᱡᱤᱱᱤᱥ ᱫᱚ ᱵᱟᱜᱟᱣ ᱤᱧ ᱫᱚᱦᱚᱭᱟ, ᱤᱧ ᱫᱚ ᱵᱳᱭ ᱫᱚ ᱟᱹᱰᱤ ᱡᱚᱛᱱᱚ ᱠᱟᱛᱮᱧ ᱫᱚᱦᱚᱭᱟ, ᱯᱟᱲᱦᱟᱜ ᱟᱨ ᱵᱟᱹᱧ ᱯᱟᱲᱦᱟᱜ᱾ ᱛᱚ ᱪᱚ ᱵᱟᱜᱟᱣ ᱛᱟᱢᱟ ᱪᱚ᱾ ᱱᱚᱣᱟ ᱠᱟᱹᱴᱤᱡ ᱱᱚᱝᱠᱟ ᱥᱟᱵ ᱛᱤᱧ ᱢᱮᱥᱮ, ᱱᱚᱰᱮ ᱵᱳᱭᱤᱧ ᱞᱟᱫᱮᱭᱟ᱾ ᱩᱞᱴᱟᱹᱜ ᱠᱟᱱᱟ, ᱧᱮᱞ ᱫᱟᱢ? ᱚᱸᱰᱮ ᱢᱤᱫᱴᱮᱱ ᱵᱳᱭ ᱛᱚ ᱚᱸᱰᱮ ᱴᱮᱸᱰᱟᱨ ᱢᱮ, ᱢᱟᱱᱮ ᱚᱸᱰᱮ, ᱚᱱᱟᱨᱮ, ᱚᱸᱰᱮ ᱠᱷᱚᱱᱟᱜ ᱢᱤᱫᱴᱮᱱ ᱵᱳᱭ ᱦᱟᱛᱟᱣ ᱢᱮ, ᱚᱸᱰᱮ ᱫᱚᱦᱚᱭ ᱢᱮ᱾ ᱵᱟᱵᱟ, ᱛᱤᱥ ᱠᱚᱨᱮ ᱫᱚ ᱱᱩᱱᱟᱹᱜ ᱜᱟᱱ ᱫᱚᱧ ᱯᱟᱲᱦᱟᱣ ᱟᱠᱟᱫᱟ᱾ ᱟᱭᱳ ᱜᱳ᱾ ᱦᱚᱞᱟ ᱧᱤᱫᱟᱹ ᱠᱷᱚᱱᱟᱜ ᱫᱤᱫᱤ ᱠᱟᱹᱴᱤᱡ ᱴᱮᱱᱥᱮᱱ ᱨᱮ ᱛᱟᱦᱮᱸ ᱠᱟᱱᱟᱭ, ᱠᱟᱨᱚᱱ ᱫᱤᱫᱤᱭᱟᱜ ᱜᱟᱹᱰᱤ ᱠᱷᱚᱲᱚᱜᱽᱯᱩᱨ ᱨᱮ ᱛᱟᱦᱮᱸ ᱠᱟᱱ ᱛᱟᱭᱟ ᱟᱨ ᱚᱸᱰᱮ ᱡᱟᱦᱟᱸᱭ ᱠᱟᱠᱩ ᱜᱟᱹᱰᱤ ᱟᱹᱜᱩ ᱪᱟᱞᱟᱣ ᱞᱮᱱᱟᱭ, ᱩᱱᱤ ᱦᱚᱸ ᱨᱟᱥᱛᱟ ᱨᱮ ᱦᱤᱡᱩᱜ ᱦᱤᱡᱩᱜ ᱛᱮ ᱯᱷᱳᱱ ᱥᱩᱭᱤᱪ ᱚᱯᱷ ᱞᱮᱱ ᱛᱟᱭᱟ᱾ ᱟᱨ ᱡᱮᱦᱮᱛᱩ ᱩᱱᱤ ᱠᱟᱠᱩ ᱟᱹᱞᱤᱧᱟᱜ, ᱢᱟᱱᱮ, ᱡᱟᱦᱟᱸ ᱨᱮᱞᱤᱧ ᱛᱟᱦᱮᱱᱟ ᱚᱸᱰᱮ ᱵᱟᱭ ᱧᱮᱞ ᱟᱠᱟᱫ ᱛᱟᱦᱮᱸᱫ, ᱚᱱᱟ ᱦᱚᱛᱮᱡ ᱛᱮ ᱪᱤᱱᱛᱟᱹᱭᱮᱫ ᱛᱟᱦᱮᱸ ᱞᱤᱧ ᱡᱮ ᱪᱤᱠᱟᱹᱛᱮ ᱱᱚᱰᱮ ᱞᱤᱧ ᱟᱹᱜᱩᱭᱮᱭᱟ, ᱪᱤᱠᱟᱹᱛᱮ ᱡᱳᱜᱟᱡᱳᱜᱽ ᱦᱩᱭᱩᱜᱼᱟ᱾ ᱛᱚ ᱯᱷᱟᱭᱱᱟᱞᱤ ᱩᱱᱤ ᱠᱟᱠᱩ ᱦᱮᱡ ᱠᱟᱱᱟᱭ ᱟᱨ ᱫᱤᱫᱤᱭᱟᱜ ᱵᱳᱭ ᱜᱩᱪᱷᱟᱹᱣ ᱠᱚ ᱧᱮᱞ ᱛᱮᱭ ᱞᱟᱹᱭᱫᱟ, "ᱟᱢ ᱜᱤᱫᱽᱨᱟᱹ ᱫᱚ ᱵᱷᱟᱹᱜᱤ ᱥᱮᱢ ᱵᱩᱡᱷᱟᱹᱣ ᱠᱮᱫ ᱮᱢ ᱡᱮ ᱟᱹᱰᱤ ᱚᱠᱚᱡ ᱮᱢ ᱯᱟᱲᱦᱟᱣ ᱠᱮᱫᱟ, ᱵᱟᱠᱷᱟᱱ ᱫᱚ ᱪᱟᱹᱠᱨᱤ ᱢᱟᱹᱠᱨᱤ ᱱᱚᱝᱠᱟ ᱛᱮᱫᱚᱢ ᱯᱟᱲᱦᱟᱣ ᱛᱟᱵ ᱠᱮᱭᱟ ᱛᱚ᱾" ᱱᱚᱝᱠᱟ ᱞᱟᱸᱫᱟ ᱵᱟᱲᱟ ᱞᱟᱸᱫᱟ ᱵᱟᱲᱟ ᱛᱮᱜᱮ ᱫᱤᱫᱤ ᱦᱚᱸ ᱚᱲᱟᱜ ᱥᱮᱱᱚᱜ ᱞᱟᱹᱜᱤᱫ ᱮ ᱥᱟᱹᱛ ᱮᱱᱟᱭ᱾ ᱟᱨ ᱛᱚ ᱚᱰᱚᱠ ᱠᱟᱱᱟᱞᱮ ᱡᱚᱛᱚ, ᱜᱟᱹᱰᱤ ᱠᱚ, ᱢᱟᱱᱮ, ᱡᱚᱛᱚ ᱠᱤᱪᱷᱩ ᱞᱮ ᱵᱟᱜᱟᱣ ᱠᱮᱫᱟ, ᱜᱟᱹᱰᱤ ᱨᱮ ᱡᱚᱛᱚ ᱠᱤᱪᱷᱩ ᱠᱷᱟᱹᱲ ᱦᱩᱭ ᱠᱟᱱᱟ᱾ ᱟᱨ ᱟᱹᱰᱤ ᱠᱤᱪᱷᱩ ᱡᱤᱱᱤᱥ ᱞᱤᱧ ᱤᱫᱤᱭᱮᱫᱟ᱾ ᱟᱹᱰᱤ ᱠᱤᱪᱷᱩ ᱡᱤᱱᱤᱥ ᱵᱚᱞᱛᱮ ᱪᱮᱫ, ᱫᱤᱫᱤᱭᱟᱜ ᱡᱟᱦᱟᱸ ᱵᱟᱹᱲᱛᱤ ᱡᱤᱱᱤᱥ ᱠᱚ ᱚᱱᱟ ᱚᱲᱟᱜ ᱤᱫᱤ ᱠᱟᱜ ᱦᱩᱭᱩᱜ ᱠᱟᱱᱟ, ᱯᱷᱟᱞᱛᱩ ᱪᱮᱫ ᱮᱢ ᱫᱚᱦᱚ ᱠᱟᱜᱼᱟ᱾ ᱛᱟᱨᱯᱚᱨᱮ ᱡᱟᱦᱟᱸ ᱠᱚ ᱧᱟᱢ ᱠᱟᱫᱟᱭ, ᱢᱮᱢᱮᱱᱴᱳ ᱠᱚ, ᱚᱱᱟ ᱠᱚ ᱡᱚᱛᱚ ᱞᱤᱧ ᱤᱫᱤ ᱠᱟᱜ ᱠᱟᱱᱟ᱾ ᱟᱨ ᱱᱚᱸᱰᱮ ᱫᱤᱫᱤ ᱫᱟᱜ ᱮ ᱯᱮᱨᱮᱡ ᱮᱫᱟ᱾ ᱚᱠᱟ ᱥᱮᱫ ᱨᱮ ᱫᱟᱜ ᱯᱮᱨᱮᱡ? ᱦᱟᱱᱮ ᱦᱟᱸᱰᱮ ᱩᱱᱤ ᱫᱟᱜ ᱮ ᱯᱮᱨᱮᱡ ᱮᱫᱟ᱾ ᱟᱨ ᱦᱮᱸ, ᱦᱮᱸ, ᱚᱱᱟ ᱫᱚ ᱵᱮᱜᱽ ᱨᱤᱧ ᱠᱷᱟᱹᱲ ᱠᱟᱫᱟ᱾ ᱟᱨ ᱪᱮᱫ ᱤᱧ ᱞᱟᱹᱭᱟ, ᱚᱱᱮ ᱚᱱᱟ ᱪᱷᱟᱫᱽ ᱫᱚᱢᱮᱧ ᱫᱤᱥᱟᱹᱭᱮᱫ ᱛᱤᱧᱟᱹ, ᱠᱟᱨᱚᱱ ᱚᱱᱟ ᱪᱷᱟᱫᱽ ᱨᱮᱜᱮ ᱤᱧᱟᱹᱜ ᱡᱚᱛᱚ ᱠᱤᱪᱷᱩ ᱛᱟᱦᱮᱸ ᱠᱟᱱ ᱛᱤᱧᱟᱹ᱾ ᱟᱫᱚ ᱛᱤᱥ ᱪᱚᱧ ᱦᱤᱡᱩᱜᱼᱟ, ᱚᱱᱟ ᱦᱚᱛᱮᱡ ᱛᱮ ᱪᱮᱬᱮ ᱠᱤᱱᱤᱧ ᱠᱚᱭᱚᱜ ᱵᱟᱲᱟ ᱟᱹᱠᱤᱱ ᱠᱟᱱ ᱛᱟᱦᱮᱸᱫ ᱤᱧ᱾ ᱵᱟᱡᱟᱣ ᱱᱟᱢ? ᱪᱤᱠᱟᱹᱣ ᱠᱟᱱᱟ ᱱᱚᱣᱟ ᱜᱟᱹᱰᱤ ᱫᱚ ᱱᱚᱜᱼᱚᱭ? ᱢᱟᱥᱮ ᱡᱩᱛᱟᱹ ᱱᱟᱱᱤ ᱛᱩᱨ ᱦᱚᱴᱚ ᱠᱟᱛᱮᱧ ᱦᱤᱡᱩᱜᱼᱟ ᱢᱮᱱᱛᱮ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ ᱚᱸᱰᱮ, ᱫᱟᱫᱟ ᱛᱟᱹᱠᱤᱱ ᱦᱟᱸᱜ ᱨᱟᱠᱟᱵ ᱠᱤᱱ ᱦᱩᱭᱩᱜᱼᱟ, ᱚᱸᱰᱮ ᱵᱳᱞᱯᱩᱨ ᱨᱮ ᱢᱮᱱᱟᱜ ᱠᱤᱱᱟ ᱨᱟᱦᱩᱞ ᱫᱟ ᱛᱟᱹᱠᱤᱱ᱾ ᱛᱚ ᱜᱟᱛᱮ ᱠᱚ, ᱯᱷᱟᱭᱱᱟᱞᱤ ᱨᱟᱦᱩᱞ ᱫᱟ ᱟᱨ ᱨᱟᱝᱜᱤᱱᱤ ᱫᱤ ᱠᱤᱱ ᱧᱟᱢ ᱦᱩᱭᱱᱟ᱾ ᱟᱨ ᱩᱱᱠᱤᱱ ᱫᱚ ᱞᱟᱸᱫᱟᱣᱤᱧ ᱠᱟᱱ ᱛᱟᱦᱮᱸᱫ ᱠᱤᱱ, ᱠᱟᱨᱚᱱ ᱩᱱᱫᱤᱱ ᱫᱚᱧ ᱨᱚᱲ ᱛᱟᱦᱮᱸᱧ ᱟᱨ ᱛᱮᱦᱮᱧ ᱫᱚ ᱵᱟᱹᱧ ᱨᱚᱲ ᱮᱫᱟ᱾ ᱟᱫᱚ ᱚᱱᱟ ᱠᱤᱱ ᱢᱤᱛᱟᱹᱧ ᱠᱟᱱᱟ, "ᱪᱮᱫᱟᱜ ᱵᱟᱢ ᱨᱚᱲ ᱮᱫᱟ?" ᱟᱨ ᱤᱧ ᱫᱚ ᱫᱤᱫᱤ ᱥᱮᱨᱮᱧᱮ ᱪᱟᱹᱞᱩ ᱟᱠᱟᱫ ᱦᱚᱛᱮᱡ ᱛᱮ ᱚᱱᱟ ᱠᱚᱯᱤᱨᱟᱭᱤᱴ ᱵᱚᱛᱚᱨ ᱛᱮ ᱤᱧ ᱫᱚ ᱵᱟᱹᱧ ᱨᱚᱲᱮᱫ ᱛᱟᱦᱮᱸᱧ ᱪᱮᱫ ᱦᱚᱸ, ᱥᱩᱫᱷᱩ ᱢᱟᱱᱮ ᱛᱩᱞᱟᱹᱣ ᱜᱤᱧ, ᱵᱷᱤᱰᱤᱭᱳ ᱜᱤᱧ ᱠᱚᱨᱟᱣᱮᱫ ᱛᱟᱦᱮᱸᱧ᱾ ᱟᱫᱚ ᱚᱱᱟ ᱠᱤᱱ ᱢᱤᱛᱟᱹᱧ ᱠᱟᱱᱟ ᱡᱮ, "ᱪᱮᱫᱟᱜ ᱵᱟᱢ ᱨᱚᱲᱟᱜ ᱠᱟᱱᱟ?" ᱟᱫᱚᱧ ᱢᱮᱛᱟ ᱠᱤᱱ ᱠᱟᱱᱟ ᱡᱮ, "ᱱᱚᱝᱠᱟ ᱚᱱᱠᱟ ᱯᱟᱪᱮᱫ ᱠᱚᱯᱤᱨᱟᱭᱤᱴ ᱦᱤᱡᱩᱜᱼᱟ ᱦᱟᱸᱜ, ᱥᱮᱨᱮᱧ ᱡᱮᱦᱮᱛᱩ ᱪᱟᱞᱟᱜ ᱠᱟᱱᱟ, ᱚᱱᱟ ᱦᱚᱛᱮᱡ ᱛᱮ ᱤᱧ ᱫᱚ ᱵᱟᱹᱧ ᱨᱚᱲ ᱮᱫᱟ᱾" ᱛᱚ ᱴᱷᱤᱠ ᱜᱮᱭᱟ, ᱪᱚᱞᱚ ᱱᱚᱝᱠᱟ ᱱᱚᱝᱠᱟ ᱛᱮ ᱱᱤᱛᱚᱜ ᱫᱚ ᱫᱩᱨᱜᱟᱯᱩᱨ ᱪᱟᱞᱟᱜ ᱦᱩᱭᱩᱜᱼᱟ᱾ ᱛᱚ ᱱᱤᱛᱚᱜ ᱵᱟᱸᱠᱩᱲᱟ ᱨᱮᱞᱮ ᱥᱮᱴᱮᱨ ᱠᱟᱱᱟ ᱟᱨ ᱱᱩᱠᱤᱱ ᱫᱚ ᱱᱚᱰᱮ ᱟᱬᱜᱚ ᱦᱚᱴᱚ ᱠᱟᱹᱠᱤᱱ ᱠᱟᱱᱟᱞᱮ᱾ ᱱᱩᱠᱤᱱ ᱫᱚ ᱱᱚᱰᱮ ᱠᱷᱚᱱᱟᱜ ᱫᱚ ᱟᱫᱚ ᱚᱲᱟᱜ ᱠᱤᱱ ᱪᱟᱞᱟᱜ ᱟᱹᱠᱤᱱ᱾ ᱫᱟᱫᱟ ᱫᱚ ᱟᱠᱚ, ᱢᱟᱱᱮ ᱟᱠᱚ ᱥᱮᱫ ᱪᱟᱞᱟᱜᱼᱟ, ᱫᱤᱫᱤ ᱦᱚᱸ ᱟᱠᱚ ᱥᱮᱫ ᱪᱟᱞᱟᱜᱼᱟ᱾ ᱨᱟᱜ ᱫᱟᱵᱤᱱ? ᱟᱨ ᱪᱮᱫ ᱤᱧ ᱞᱟᱹᱭᱟ, ᱪᱮᱫ ᱟᱫᱚ ᱴᱷᱤᱠ ᱜᱮᱭᱟ, ᱪᱟᱞᱟᱣ ᱦᱚᱪᱚ ᱱᱟᱠᱤᱱ᱾ ᱪᱮᱫ ᱮᱢ ᱫᱟᱱᱟᱝᱚᱜ ᱠᱟᱱᱟ? ᱵᱟᱹᱧ ᱫᱟᱱᱟᱝ ᱠᱟᱱᱟ᱾ ᱢᱟ ᱟᱢ ᱦᱚᱸ ᱥᱟᱵ ᱢᱮ, ᱵᱟᱠᱷᱟᱱ ᱞᱟᱹᱭᱟ ᱠᱤᱱ ᱵᱚᱭᱦᱟ ᱵᱚᱭᱦᱟ ᱠᱤᱱ ᱥᱟᱵᱚᱜ ᱠᱟᱱᱟ᱾ ᱴᱷᱤᱠ ᱟᱪᱷᱮ ᱛᱟᱦᱚᱞᱮ᱾ ᱛᱚ ᱫᱤᱥᱟᱹ ᱵᱤᱱ ᱦᱟᱸᱜ ᱠᱟᱹᱴᱤᱡ ᱪᱟᱞᱟᱝ᱾ ᱢᱤᱫ ᱜᱷᱟᱹᱲᱤᱡ᱾ ᱟᱨ 10 ᱛᱟᱹᱨᱤᱠᱷ ᱟᱨᱦᱚᱸ ᱵᱚᱱ ᱧᱟᱯᱟᱢᱟ, 10 ᱛᱟᱹᱨᱤᱠᱷ᱾ 10 ᱛᱟᱹᱨᱤᱠᱷ ᱵᱟᱝ ᱦᱩᱭᱩᱜᱼᱟ᱾ ᱮᱱ ᱫᱚ ᱧᱟᱯᱟᱢ ᱠᱟᱱ ᱛᱟᱞᱮᱭᱟ, ᱮᱴᱟᱜ ᱜᱮ ᱦᱩᱭᱩᱜᱼᱟ᱾ ᱯᱚᱨᱤᱠᱠᱷᱟ ᱟᱨᱚ ᱛᱤᱥ ᱠᱷᱚᱱᱟᱜ ᱠᱟᱱ ᱛᱟᱞᱮᱭᱟ᱾ ᱛᱚ ᱦᱤᱡᱩᱜ ᱢᱮ, ᱯᱚᱨᱤᱠᱠᱷᱟ ᱦᱮᱸ᱾ ᱞᱟᱹᱭ ᱯᱟᱲᱦᱟᱣ ᱜᱮ ᱢᱮ, ᱯᱟᱲᱦᱟᱣ ᱢᱮ᱾ ᱤᱧ ᱵᱤᱥᱟᱞ ᱤᱧ ᱯᱟᱲᱦᱟᱣ ᱠᱟᱱᱟ ᱟᱹᱰᱤ ᱠᱚᱢ᱾ ᱛᱚ ᱴᱷᱤᱠ ᱜᱮᱭᱟ ᱛᱟᱦᱚᱞᱮ, ᱱᱩᱠᱤᱱ ᱫᱚᱧ ᱵᱤᱫᱟᱹᱭ ᱠᱟᱠᱤᱱ ᱞᱮᱜᱮ᱾ ᱴᱟᱴᱟ᱾ ᱟᱫᱚ ᱚᱱᱟ ᱛᱮᱜᱮᱢ ᱵᱤᱫᱟᱹᱭ ᱠᱟᱫᱤᱧᱟ᱾ ᱪᱟᱞᱟᱜ ᱟᱹᱞᱤᱧ᱾ ᱧᱟᱢ ᱵᱟᱹᱱᱩᱜᱼᱟ, ᱵᱟᱥ ᱥᱴᱮᱱᱰ ᱠᱷᱚᱱᱟᱜ, ᱢᱟᱱᱮ ᱱᱚᱰᱮ ᱠᱷᱚᱱᱟᱜ ᱵᱟᱥ ᱛᱮ ᱪᱟᱞᱟᱜ ᱦᱩᱭᱩᱜᱼᱟ ᱵᱟᱥ ᱥᱴᱮᱱᱰ᱾ ᱤᱧᱟᱹᱜ ᱫᱚ ᱵᱟᱥ ᱥᱴᱮᱱᱰ ᱠᱷᱚᱱᱟᱜ ᱜᱟᱹᱰᱤ᱾ ᱴᱷᱤᱠ ᱟᱪᱷᱮ, ᱟᱫᱚ ᱫᱮᱠᱷᱟ ᱦᱩᱭᱩᱜᱼᱟ᱾ ᱴᱟᱴᱟ᱾ ᱴᱟᱴᱟ᱾ ᱴᱟᱴᱟ, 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 ᱴᱟᱴᱟ᱾ ᱵᱷᱟᱜᱮ ᱴᱷᱤᱠ ᱪᱟᱞᱟᱜ ᱵᱤᱱ᱾ ᱯᱷᱳᱱ ᱵᱤᱱ ᱦᱟᱸᱜ, ᱦᱳᱭ᱾ আচ্ছা, একটা প্যাকেট মুড়ি দিয়ে দাও। আর চারজন আছে, পাঁচটা চপ দিয়ে দাও। এমনি ইয়ে হবে একটা প্লাস্টিক, হ্যাঁ? লঙ্কা হবে না? হ্যাঁ, একটা প্যাকেট মুড়ি দিয়ে দাও। ᱟᱨ ᱫᱤᱫᱤ ᱫᱚ ᱵᱟᱭ ᱡᱚᱢ ᱟᱠᱟᱫ ᱛᱟᱦᱮᱸᱫ ᱪᱮᱫ ᱦᱚᱸ᱾ ᱟᱹᱞᱤᱧ ᱫᱚ ᱠᱟᱠᱩ ᱛᱟᱹᱞᱤᱧ ᱫᱚ ᱦᱟᱸᱰᱮ ᱠᱷᱚᱱᱟᱜ ᱠᱷᱟᱹᱡᱟᱹᱲᱤ ᱡᱚᱢ ᱠᱟᱛᱮ ᱞᱤᱧ ᱚᱰᱚᱠ ᱠᱟᱱ ᱛᱟᱦᱮᱸᱫ, ᱟᱨ ᱫᱤᱫᱤ ᱫᱚ ᱪᱮᱫ ᱦᱚᱸ ᱵᱟᱭ ᱡᱚᱢ ᱟᱠᱟᱫ ᱛᱟᱦᱮᱸᱫ᱾ ᱚᱱᱟ ᱦᱚᱛᱮᱡ ᱛᱮ ᱚᱱᱟ ᱫᱚᱢᱮ ᱞᱮ ᱠᱩᱥᱤᱭᱟᱜᱼᱟ, ᱢᱟᱱᱮ ᱢᱩᱲᱤ ᱟᱨ ᱪᱚᱯ᱾ ᱠᱤᱱᱛᱩ ᱫᱩᱠ ᱨᱮᱱᱟᱜ ᱠᱟᱛᱷᱟ ᱫᱚ ᱯᱮᱸᱭᱟᱡᱽ ᱟᱨ ᱢᱟᱹᱨᱤᱪ ᱵᱟᱝ ᱧᱟᱢ ᱟᱠᱟᱱᱟ᱾ ᱛᱚ ᱡᱟᱠ ᱜᱮ, ᱟᱨ ᱳᱭ ᱛᱚᱨᱟ ᱢᱟᱨᱟᱝ ᱱᱩᱭ ᱫᱚ ᱫᱩᱨᱜᱟᱯᱩᱨ ᱨᱮᱞᱮ ᱫᱮᱡ ᱠᱮᱫᱮᱭᱟᱞᱮ, ᱫᱩᱨᱜᱟᱯᱩᱨ ᱠᱷᱚᱱᱮ ᱦᱮᱡ ᱮᱱᱟᱭ᱾ ᱛᱚ ᱫᱮᱡ ᱠᱮᱫᱮᱭᱟᱞᱮ ᱚᱸᱰᱮ᱾ ᱤᱭᱟᱹ ᱫᱚ ᱵᱟᱝᱞᱤᱧ ᱧᱟᱢ ᱞᱮᱫᱟ, ᱢᱟᱹᱨᱤᱪ ᱟᱨ ᱤᱭᱟᱹ ᱫᱚ, ᱢᱟᱹᱨᱤᱪ ᱟᱨ ᱪᱚᱯ ᱫᱚ ᱵᱟᱹᱞᱤᱧ ᱧᱟᱢ ᱞᱮᱫᱟ᱾ ᱱᱚᱛᱮ ᱨᱮ ᱥᱚᱵᱽᱡᱤ ᱵᱟᱹᱱᱩᱜᱼᱟ? ᱟᱯᱮ ᱱᱚᱛᱮ ᱨᱮ ᱥᱚᱵᱽᱡᱤ ᱵᱟᱹᱱᱩᱜᱼᱟ? ᱦᱮᱸ? ᱥᱚᱵᱽᱡᱤ ᱢᱟᱱᱮ ᱚᱱᱠᱟ ᱞᱮᱠᱟ ᱢᱟᱹᱨᱤᱪ ᱢᱤᱫᱴᱟᱝ ᱜᱟᱱ ᱦᱟᱛᱟᱣ᱾ ᱢᱟᱹᱨᱤᱪ ᱨᱮᱱᱟᱜ ᱫᱟᱢ ᱵᱟᱲᱟᱭᱟ? 250 ᱴᱟᱠᱟ᱾ 250 ᱴᱟᱠᱟ ᱥᱮ 700 ᱴᱟᱠᱟ ᱠᱮᱡᱤ, ᱵᱟᱵᱟ᱾ 250 ᱴᱟᱠᱟ᱾ ᱵᱟᱹᱧ ᱡᱚᱢᱟ, ᱵᱟᱹᱧ ᱡᱚᱢᱟ᱾ ᱦᱮᱸ? ᱤᱭᱟᱹ᱾ ᱢᱟᱹᱨᱤᱪ ᱫᱚᱠᱟᱱ ᱠᱟᱛᱮ ᱯᱟᱛᱨᱤ ᱪᱟᱭ᱾ ᱵᱟ, ᱯᱟᱛᱨᱤ ᱪᱟᱭ᱾ ᱯᱮᱸᱭᱟᱡᱽ ᱛᱟᱦᱮᱸ ᱞᱮᱱ ᱨᱮᱦᱚᱸ ᱠᱟᱹᱴᱤᱡ ᱤᱭᱟᱹ ᱠᱚᱜᱼᱟ᱾ ᱤᱧ ᱫᱚ ᱯᱮᱸᱭᱟᱡᱽ ᱫᱚ ᱵᱟᱭ ᱡᱚᱢᱟ, ᱟᱫᱚ ᱢᱟᱹᱨᱤᱪ᱾ ᱚᱱᱟ ᱫᱚ ᱪᱮᱫ ᱮᱢ ᱞᱟᱜᱟᱣ ᱫᱟ ᱪᱚᱝ? ᱦᱮᱸ? ᱦᱮᱸᱫᱮ ᱦᱚᱪᱚ ᱠᱮᱫ ᱫᱚᱢ᱾ ᱱᱚᱣᱟ ᱫᱚ ᱦᱟᱱᱮ ᱤᱭᱟᱹ ᱞᱮᱠᱟ, ᱪᱮᱫ ᱠᱚ ᱞᱟᱹᱭᱟ, ᱚᱱᱟ ᱵᱟᱱ ᱢᱟᱨᱟ ᱞᱮᱠᱟ ᱤᱭᱟᱹ ᱨᱮ ᱛᱟᱦᱮᱸ, ᱚᱢᱚᱱ ᱟᱫᱮ ᱛᱟᱦᱮᱸᱫ᱾ ᱚ, ᱚᱱᱟ ᱫᱚ ᱚᱱᱟ ᱠᱟᱱᱟ᱾ ᱦᱮᱸ᱾ ᱟᱨᱚ ᱱᱚᱣᱟ ᱤᱧ ᱞᱮᱠᱟ ᱟᱨᱚ ᱨᱟᱠᱟᱵ ᱠᱟᱱᱟ ᱛᱚ? ᱵᱟᱝ᱾ ᱟᱨ ᱛᱚᱵᱮ ᱟᱢ ᱢᱟ ᱞᱟᱹᱭ ᱠᱟᱱᱟ, ᱤᱧ ᱦᱚᱯᱚᱱ ᱵᱤᱴᱤ ᱦᱚᱸ ᱨᱟᱠᱟᱵ ᱠᱟᱫᱮᱭᱟ, ᱚᱱᱠᱟ ᱜᱮ᱾ ᱯᱚᱨᱮ ᱛᱮ ᱵᱟᱢ ᱞᱟᱹᱭᱮᱫ ᱛᱟᱦᱮᱸᱫ, ᱚᱱᱟ ᱛᱤ ᱠᱚᱨᱮ, ᱚᱱᱟ ᱠᱚᱨᱮ ᱨᱟᱠᱟᱵ ᱤᱧ ᱠᱟᱱᱟ, ᱢᱟᱨᱟᱝ ᱞᱮᱠᱟ᱾ ᱦᱮᱸ, ᱦᱮᱸ᱾ ᱤᱧ ᱫᱚᱢᱮ ᱫᱮᱨᱤᱭᱟᱹᱧ ᱛᱤᱧ ᱥᱮ, ᱚᱱᱟ ᱛᱮᱜᱮ ᱛᱚᱵᱮ ᱦᱮᱡ ᱠᱟᱱᱟ᱾ ᱦᱚᱞᱟ ᱫᱚ ᱤᱧ ᱱᱚᱜᱼᱚᱭ ᱛᱚ ᱵᱚᱦᱩ ᱵᱮᱥ ᱪᱟᱵᱟ ᱟᱠᱟᱱ ᱛᱟᱢᱟ᱾ ᱵᱟᱵᱟ ᱠᱷᱚᱱᱟᱜ ᱜᱮᱭᱟ? ᱱᱚᱣᱟ ᱫᱚ ᱪᱟᱵᱟᱜᱼᱟ᱾ ᱟᱨ ᱨᱤᱢᱤᱞ ᱞᱮᱱᱠᱷᱟᱱ ᱜᱮ ᱟᱨᱚ ᱚᱱᱟ ᱫᱚ ᱤᱭᱟᱹᱜᱼᱟ᱾ ᱦᱳᱭ, ᱦᱳᱭ᱾ ᱪᱤᱠᱟᱹᱭᱮᱱᱟᱢ ᱠᱟᱠᱩ? ᱛᱚ ᱜᱟᱛᱮ ᱠᱚ, ᱫᱤᱫᱤ ᱧᱩᱛᱩᱢ ᱛᱮ ᱦᱟᱛᱟᱣ ᱞᱮᱫ ᱠᱷᱟᱹᱡᱟᱹᱲᱤ ᱟᱨ ᱪᱚᱯ ᱤᱧᱤᱧ ᱡᱚᱢ ᱠᱮᱫᱟ, ᱠᱤᱱᱛᱩ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ, ᱛᱤ ᱵᱟᱹᱧ ᱟᱹᱵᱩᱜ ᱫᱟᱲᱮ ᱠᱟᱫᱟ, ᱠᱟᱨᱚᱱ ᱠᱟᱠᱩ ᱟᱹᱰᱤ ᱥᱯᱤᱰ ᱛᱮ ᱜᱟᱹᱰᱤ ᱪᱟᱹᱞᱩ ᱠᱟᱫᱟᱭ᱾ ᱟᱹᱵᱩᱜ ᱠᱚᱨᱮᱱᱟᱜ ᱪᱮᱥᱴᱟᱭᱮᱫ ᱠᱷᱟᱡ ᱜᱮ ᱫᱟᱜ ᱤᱧ ᱥᱮᱫ ᱜᱮ ᱦᱤᱡᱩᱜ ᱠᱟᱱᱟ᱾ ᱛᱚ ᱚᱱᱟ ᱦᱚᱛᱮᱡ ᱛᱮ ᱢᱤᱫᱴᱮᱡ ᱯᱷᱟᱸᱠᱟ ᱧᱚᱜ ᱡᱟᱭᱜᱟ ᱨᱮ ᱪᱟᱞᱟᱣ ᱠᱟᱛᱮ ᱜᱟᱹᱰᱤ ᱛᱤᱸᱜᱩ ᱦᱚᱪᱚᱭᱤᱧ ᱟᱨ ᱛᱟᱨᱯᱚᱨᱮᱧ ᱟᱹᱵᱩᱜᱚᱜᱼᱟ᱾ ᱟᱨ ᱱᱟᱜᱼᱟ ᱫᱷᱟᱨᱮ ᱫᱚ ᱫᱤᱫᱤ ᱫᱚ ᱯᱩᱨᱟᱹ ᱮᱠᱫᱚᱢ ᱮᱱᱮᱡ ᱮ ᱫᱷᱩᱨᱟᱹᱣ ᱠᱟᱱᱟᱭ᱾ ᱧᱮᱞᱮ ᱠᱟᱱ ᱜᱮᱭᱟ ᱯᱮ ᱪᱮᱠᱟ ᱮᱱᱮᱡ ᱮᱱᱮᱡ ᱛᱮ ᱦᱤᱡᱩᱜ ᱠᱟᱱᱟᱭ᱾ ᱛᱚ ᱡᱟᱠ ᱜᱮ ᱵᱟᱹᱭ ᱵᱟᱹᱭ ᱛᱮ ᱠᱷᱟᱛᱲᱟ ᱞᱮ ᱥᱮᱴᱮᱨ ᱠᱮᱫᱟ᱾ ᱠᱷᱟᱛᱲᱟ ᱱᱚᱰᱮ ᱯᱮᱴᱨᱳᱞ ᱯᱟᱢᱯ ᱨᱮ ᱥᱩᱱᱩᱢ ᱞᱮ ᱦᱟᱛᱟᱣ ᱞᱟᱹᱜᱤᱫ, ᱠᱟᱨᱚᱱ ᱠᱷᱚᱲᱚᱜᱽᱯᱩᱨ ᱠᱷᱚᱱ ᱦᱤᱡᱩᱜ ᱦᱤᱡᱩᱜ ᱛᱮᱜᱮ ᱥᱩᱱᱩᱢ ᱠᱚᱢ ᱟᱠᱟᱱ ᱛᱟᱦᱮᱸᱫ᱾ ᱛᱚ ᱚᱱᱟᱜᱮ ᱟᱞᱮ ᱥᱮᱫ ᱫᱚ ᱚᱱᱠᱟ ᱯᱮᱴᱨᱳᱞ ᱯᱟᱢᱯ ᱠᱚ ᱵᱟᱹᱱᱩᱜᱼᱟ, ᱛᱚ ᱚᱱᱟᱜᱮ ᱱᱚᱰᱮ ᱠᱷᱚᱱᱟᱜ ᱯᱮᱨᱮᱡ ᱠᱟᱛᱮ ᱞᱮ ᱤᱫᱤᱭᱮᱫᱟᱞᱮ᱾ ᱥᱩᱱᱩᱢ ᱞᱮ ᱦᱟᱛᱟᱣᱟ ᱠᱟᱹᱴᱤᱡ᱾ ᱫᱤᱫᱤᱭᱟᱜ ᱯᱚᱭᱥᱟ ᱡᱟᱦᱟᱸ ᱵᱮᱜᱽ ᱨᱮ ᱛᱟᱦᱮᱸ ᱠᱟᱱᱟ, ᱚᱱᱟ ᱵᱮᱜᱽ ᱦᱚᱸ ᱰᱤᱜᱤ ᱨᱮᱞᱤᱧ ᱠᱷᱟᱹᱲ ᱟᱠᱟᱫ ᱛᱟᱦᱮᱸᱫ᱾ ᱛᱚ ᱚᱱᱟ ᱵᱮᱜᱽ ᱞᱤᱧ ᱩᱰᱩᱠ ᱠᱮᱫ ᱠᱷᱟᱡ ᱫᱚ ᱡᱤᱱᱤᱥ ᱠᱚ ᱡᱟᱦᱟᱸ ᱛᱤᱱᱟᱹᱜ ᱜᱩᱪᱷᱟᱹᱣ ᱠᱟᱛᱮ ᱞᱤᱧ ᱠᱷᱟᱹᱲ ᱞᱮᱫᱟ ᱠᱟᱠᱩ ᱛᱟᱹᱞᱤᱧ, ᱡᱚᱛᱚ ᱦᱟᱱᱛᱮ ᱱᱟᱛᱮ ᱠᱟᱱ ᱛᱟᱦᱮᱸᱫ᱾ ᱛᱚ ᱚᱱᱟ ᱠᱚᱜᱮ ᱟᱨᱚ ᱞᱤᱧ ᱵᱟᱜᱟᱣ ᱵᱟᱲᱟᱭᱮᱫᱟ᱾ ᱟᱨ ᱱᱚᱜᱼᱚᱭ 3000 ᱴᱟᱠᱟ ᱨᱮᱱᱟᱜ ᱥᱩᱱᱩᱢ, ᱢᱟᱱᱮ ᱵᱷᱚᱨᱟᱣ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱵᱟᱞᱮ ᱞᱟᱹᱭ ᱠᱟᱫᱟ ᱦᱚᱛᱮᱡ ᱛᱮ 3500 ᱨᱮᱱᱟᱜ ᱮ ᱰᱷᱟᱞᱟᱣ ᱠᱟᱫᱟ᱾ ᱛᱚ ᱚᱱᱟᱜᱮ 3500 ᱱᱤᱛᱚᱜ ᱫᱚ ᱫᱤᱫᱤ ᱮᱢᱟᱭ᱾ ᱫᱟᱢ ᱛᱟᱦᱮᱸᱫ? 450᱾ ᱢᱟᱱᱮ 35 ᱮᱢ ᱞᱮᱫᱟ? ᱦᱤᱥᱟᱹᱵ ᱢᱮ ᱟᱫᱚ᱾ 3050 ᱦᱩᱭ ᱠᱟᱱᱟ, ᱵᱟᱲᱟᱭ ᱫᱚ᱾ 450 ᱪᱟᱞᱟᱜ ᱠᱟᱱ ᱛᱤᱧᱟ᱾ ᱵᱮᱥ, ᱦᱮᱸ ᱛᱚ, ᱚᱱᱟᱛᱤᱧ ᱞᱟᱹᱭ ᱠᱮᱫᱟ ᱛᱚ, 3500 ᱴᱟᱠᱟ ᱮᱢᱟᱫᱮ ᱛᱟᱦᱮᱸᱫ᱾ ᱛᱚᱠᱷᱚᱱ ᱫᱚ ᱵᱟᱝ ᱪᱟᱞᱟᱣ ᱞᱮᱱᱟ ᱠᱤ ᱛᱮᱦᱮᱧ ᱫᱚ? ᱵᱟ᱾ ᱚᱠᱟ ᱥᱮᱫ ᱪᱚᱠᱚ ᱤᱭᱟᱹ᱾ ᱛᱤᱨᱮ ᱪᱚᱞᱮ ᱥᱮᱴᱮᱨᱟ ᱚᱲᱟᱜ, ᱤᱧ ᱫᱚ ᱟᱥᱠᱮᱛ ᱪᱟᱵᱟᱭᱮᱱᱟ᱾ ᱤᱧ ᱫᱚ ᱠᱷᱟᱛᱲᱟ ᱨᱮ ᱢᱮᱱᱟᱜ ᱞᱮᱭᱟ᱾ ᱟᱨ ᱞᱟᱦᱟ ᱫᱤᱥᱟᱹᱭ ᱛᱟᱦᱮᱸᱫ, ᱵᱟᱹᱵᱩ ᱥᱚᱱᱛᱤ ᱵᱚᱱ ᱠᱷᱮᱞ ᱛᱟᱦᱮᱸᱫ, ᱟᱨ ᱚᱱᱠᱟ ᱵᱚᱱ ᱞᱟᱹᱭ ᱛᱟᱦᱮᱸᱫ, "ᱠᱷᱟᱛᱲᱟᱧ ᱪᱟᱞᱟᱜᱼᱟ, ᱯᱟᱛᱲᱟᱧ ᱟᱹᱜᱩᱭᱟ, ᱠᱷᱟᱛᱲᱟᱧ ᱪᱟᱞᱟᱜᱼᱟ, ᱯᱟᱛᱲᱟᱧ ᱟᱹᱜᱩᱭᱟ", ᱦᱮᱸ? ᱚᱱᱠᱟ ᱛᱮ, ᱦᱮᱸ? ᱢᱤᱫ ᱥᱟᱦᱮᱫ ᱛᱮ ᱛᱤᱱᱟᱹᱜ ᱡᱷᱟᱹᱞ ᱫᱟᱹᱲ ᱦᱚᱪᱚ ᱫᱟᱲᱮᱭᱟᱜᱼᱟ, ᱟᱢ ᱠᱚᱢ ᱡᱚᱴᱮᱫ ᱤᱧ ᱫᱚ ᱚᱱᱟ ᱫᱚ ᱵᱟᱹᱧ ᱞᱟᱹᱭ ᱫᱟᱲᱮᱭᱟᱜᱼᱟ, ᱤᱧ ᱫᱚ ᱠᱤᱛ ᱠᱤᱛ ᱜᱤᱧ ᱞᱟᱹᱭ ᱫᱟᱲᱮᱭᱟᱜ ᱛᱟᱦᱮᱸᱫ ᱟᱹᱰᱤ ᱜᱟᱱ᱾ ᱩᱱᱟᱹᱜ ᱢᱟᱱᱮ, ᱚᱱᱟ ᱫᱚ ᱟᱨᱚ ᱟᱨ ᱢᱤᱫᱴᱟᱝ ᱪᱮᱫ, ᱪᱮᱫ ᱵᱟᱹᱦᱩ ᱠᱟᱹᱦᱩ, ᱚᱱᱮ ᱚᱱᱠᱟ ᱪᱮᱫ ᱛᱟᱦᱮᱸ ᱠᱟᱱᱟ? ᱴᱩᱠᱩᱡ ᱨᱮ ᱡᱟᱢᱲᱩ, ᱟᱞᱮ ᱵᱟᱹᱦᱩ ᱠᱩᱢᱲᱩ, ᱴᱩᱠᱩᱡ ᱨᱮ ᱡᱟᱢᱲᱩ, ᱟᱞᱮ ᱵᱟᱹᱦᱩ ᱠᱩᱢᱲᱩ᱾ ᱟᱨ ᱛᱟᱨᱯᱚᱨᱮ ᱛᱟᱦᱮᱸ ᱠᱟᱱᱟ, ᱯᱮᱠᱮᱴ ᱯᱮᱠᱮᱴ ᱪᱟᱱᱟᱪᱩᱨ, ᱠᱮ ᱡᱟᱵᱤ ᱵᱷᱟᱭ ᱫᱩᱨᱜᱟᱯᱩᱨ᱾ ᱚᱱᱟ ᱫᱚ ᱦᱚᱭᱛᱳ ᱟᱯᱮ ᱚᱸᱰᱮ ᱥᱟᱜᱚᱨ ᱦᱚᱸ ᱵᱟᱭ ᱵᱩᱡᱽ ᱫᱟᱲᱮᱭᱟᱫᱟ, ᱞᱟᱹᱭ᱾ ᱚᱱᱟ ᱠᱤᱨᱛᱟᱹ ᱦᱚᱸ ᱦᱩᱭᱩᱜ ᱠᱟᱱ ᱛᱟᱦᱮᱱᱟ, ᱵᱟᱹᱧ ᱥᱟᱨ ᱠᱟᱫᱟ᱾ ᱵᱟᱝ, ᱦᱮᱸ, ᱚᱱᱟ ᱜᱮᱛᱚ ᱠᱩᱲᱵᱩ ᱫᱚ᱾ ᱠᱩᱲᱵᱩ ᱫᱚ᱾ ᱚᱱᱟ ᱜᱮᱛᱚ ᱠᱩᱲᱵᱩ ᱫᱚ᱾ ᱯᱮᱠᱮᱴ ᱯᱮᱠᱮᱴ ᱪᱟᱱᱟᱪᱩᱨ, ᱠᱮ ᱡᱟᱵᱤ ᱵᱷᱟᱭ ᱫᱩᱨᱜᱟᱯᱩᱨ, ᱯᱮᱠᱮᱴ ᱯᱮᱠᱮᱴ ᱪᱟᱱᱟᱪᱩᱨ, ᱠᱮ ᱡᱟᱵᱤ ᱵᱷᱟᱭ ᱫᱩᱨᱜᱟᱯᱩᱨ, ᱯᱮᱠᱮᱴ ᱯᱮᱠᱮᱴ ᱪᱟᱱᱟᱪᱩᱨ, ᱠᱮ ᱡᱟᱵᱤ ᱵᱷᱟᱭ ᱫᱩᱨᱜᱟᱯᱩᱨ, ᱯᱮᱠᱮᱴ ᱯᱮᱠᱮᱴ ᱪᱟᱱᱟᱪᱩᱨ, ᱠᱮ ᱡᱟᱵᱤ ᱵᱷᱟᱭ ᱫᱩᱨᱜᱟᱯᱩᱨ᱾ ᱜᱟᱹᱰᱤ ᱦᱟᱸᱰᱮ ᱞᱟᱜᱟᱣ ᱠᱟᱱᱟ, ᱚᱱᱟ ᱠᱚ ᱠᱚᱭᱚᱜ ᱠᱟᱱᱟ᱾ ᱚᱠᱟᱨᱮ? ᱠᱟᱨᱚᱱ ᱚᱸᱰᱮ ᱯᱟᱲᱟᱜ ᱫᱚ ᱩᱱᱠᱩ ᱠᱚ ᱦᱚᱦᱚ ᱟᱠᱚ ᱠᱟᱱᱟ ᱠᱚ᱾ ᱥᱟᱦᱟᱱ ᱠᱚ ᱢᱟᱜ ᱫᱟ᱾ ᱚᱸᱰᱮ ᱠᱟᱹᱴᱤᱡ ᱛᱤᱸᱜᱩᱭᱟᱢ ᱠᱟᱠᱩ ᱯᱟᱛᱲᱟ ᱨᱮ, ᱤᱧ ᱜᱚᱜᱚ ᱞᱟᱹᱰᱩ ᱵᱚᱱ ᱤᱫᱤ ᱛᱚᱨᱟᱭᱟ᱾ ᱟᱫᱚ ᱮᱴᱟᱜ ᱜᱚᱱᱮᱥ ᱥᱩᱭᱤᱴᱥ ᱪᱮᱫᱠᱟ ᱥᱚᱭᱮᱱᱟ? ᱚᱠᱟᱨᱮ ᱵᱟᱯᱞᱟ ᱦᱩᱭᱩᱜ ᱠᱟᱱᱟ? মিছিল, মিছিল, মিছিল। দেখি, দেখি, একটা খাই দেখি কেমন লাগে, টেস্ট হয়। এইটা হচ্ছে কেন্দ্র বাহিনী। ᱢᱤᱥᱴᱤ ᱦᱟᱛᱟᱣ ᱦᱩᱭᱱᱟ, ᱱᱤᱛᱚᱜ ᱫᱚ ᱟᱫᱚ ᱚᱲᱟᱜ ᱪᱟᱞᱟᱜ ᱦᱩᱭᱩᱜᱼᱟ ᱛᱟᱲᱟᱛᱟᱲᱤ᱾ ᱤᱧ ᱞᱟᱹᱭ ᱠᱤᱫᱟᱹᱧ ᱥᱮ ᱤᱧᱟᱹᱜ ᱵᱟᱝ ᱞᱟᱜᱟᱣ ᱠᱟᱱᱟ ᱜᱮᱴ, ᱵᱟᱹᱧ ᱨᱚᱲ ᱞᱮᱫᱟ᱾ ᱪᱚ, 1ᱴᱟ ᱛᱮ ᱚᱲᱟᱜ ᱥᱮᱴᱮᱨ ᱢᱮ, 8:40 ᱵᱟᱡᱟᱜ ᱠᱟᱱᱟ᱾ ᱟᱨ ᱜᱟᱹᱰᱤ ᱟᱲᱟᱜ ᱢᱮ᱾ ᱤᱭᱟᱹ ᱠᱚᱨᱮ ᱵᱟᱠᱚ ᱵᱷᱤᱰᱤᱭᱳ, ᱤᱭᱟᱹ ᱚᱱᱟ ᱤᱭᱩᱴᱤᱭᱩᱵ ᱠᱚᱨᱮ ᱵᱟᱠᱚ ᱮᱢᱟ ᱠᱚ ᱯᱷᱟᱱᱤ ᱵᱷᱤᱰᱤᱭᱳ ᱠᱚᱨᱮ, ᱥᱠᱩᱴᱤ ᱠᱚ ᱪᱮᱫ ᱠᱚ ᱪᱟᱞᱟᱜ ᱫᱚ᱾ ᱛᱟᱦᱞᱮ ᱛᱚ ᱟᱢ ᱫᱚ 50 ᱛᱮᱜᱮᱢ ᱛᱤᱭᱟᱹᱜᱟ ᱵᱟᱝ? ᱚᱲᱟᱜ ᱥᱮ ᱚᱠᱟᱴᱟᱜ ᱚᱲᱟᱜ ᱤᱧ ᱥᱮᱴᱮᱨᱟ? ᱡᱟᱭᱦᱳᱠ, 50᱾ ᱛᱚ ᱜᱟᱛᱮ ᱠᱚ, ᱮᱠᱫᱚᱢ ᱠᱩᱞᱦᱤ ᱞᱤᱧ ᱵᱚᱞᱚ ᱟᱠᱟᱱᱟ ᱟᱨ ᱵᱷᱳᱴ ᱦᱚᱛᱮᱡ ᱛᱮ ᱠᱩᱞᱦᱤ ᱨᱮᱱᱟᱜ ᱪᱮᱦᱨᱟ ᱜᱮ ᱯᱟᱞᱴᱟᱣ ᱩᱛᱟᱹᱨ ᱠᱟᱱᱟ᱾ ᱮᱭ ᱫᱮᱣᱟᱞ ᱨᱮᱠᱚ ᱚᱞ ᱟᱠᱟᱫᱟ, ᱛᱟᱨᱯᱚᱨᱮ ᱚᱱᱟ ᱪᱮᱫ ᱠᱚ ᱟᱸᱠᱟᱣ ᱟᱠᱟᱫᱟ ᱠᱚ, ᱢᱟᱱᱮ ᱮᱠᱴᱩ ᱯᱟᱦᱟᱲᱤᱭᱟ ᱯᱟᱦᱟᱲᱤᱭᱟ ᱚᱱᱩᱵᱷᱚᱵ ᱦᱩᱭᱩᱜ ᱠᱟᱱᱟ᱾ ᱟᱨ ᱱᱚᱜᱼᱚᱭ ᱟᱹᱞᱤᱧ ᱦᱮᱡ ᱥᱟᱶ ᱥᱟᱶ ᱛᱮᱜᱮ ᱵᱟᱹᱵᱩ ᱦᱚᱸ ᱵᱮᱜᱽ ᱤᱫᱤ ᱦᱮᱡ ᱟᱠᱟᱱᱟᱭ᱾ ᱟᱨ ᱛᱤᱱᱟᱹᱜ ᱢᱟᱨᱟᱝ ᱦᱚᱲ ᱵᱟᱝ, ᱩᱱ ᱢᱟᱨᱟᱝ ᱵᱮᱜᱽ ᱮ ᱜᱚᱜ ᱡᱚᱝ ᱠᱟᱱᱟ᱾ ᱚᱵᱚᱥᱥᱚ ᱚᱱᱟ ᱫᱚ ᱫᱤᱫᱤᱭᱟᱜ ᱵᱮᱜᱽ ᱠᱟᱱᱟ ᱟᱨᱠᱤ᱾ ᱛᱚ ᱚᱲᱟᱜ ᱞᱤᱧ ᱦᱮᱡ ᱥᱮᱴᱮᱨ ᱠᱟᱱᱟ ᱟᱨ ᱩᱱᱤ ᱦᱟᱸᱰᱮ ᱜᱚᱜᱚ ᱫᱚ ᱮᱠᱫᱚᱢ ᱚᱵᱟᱜ ᱡᱟᱯᱟᱜ ᱵᱟᱲᱟᱭ ᱠᱟᱱᱟᱭ, ᱜᱤᱛᱤᱡ ᱠᱟᱱᱟᱭ, ᱠᱳᱱᱳ ᱠᱟᱹᱢᱤ ᱵᱟᱹᱱᱩᱜᱼᱟ᱾ ᱥᱩᱠᱷᱮᱨ ᱡᱤᱵᱚᱱ ᱡᱟᱯᱚᱱ᱾ ᱟᱹᱞᱤᱧᱟᱜ ᱚᱲᱟᱜ ᱫᱚᱠᱚ ᱪᱟᱹᱵᱤ ᱟᱠᱟᱫ ᱛᱟᱦᱮᱸᱫ᱾ ᱵᱟᱠᱚ ᱠᱷᱩᱞᱟᱹᱣ ᱟᱠᱟᱫ ᱛᱟᱹᱞᱤᱧᱟ᱾ ᱪᱟᱹᱵᱤ ᱟᱠᱟᱫ ᱛᱟᱦᱮᱸᱫ, ᱟᱫᱚ ᱱᱚᱜᱼᱚᱭ ᱛᱤᱱᱟᱹᱜ ᱪᱟᱞᱟᱣ ᱟᱠᱟᱱ, ᱟᱹᱞᱤᱧ ᱞᱤᱧ ᱪᱟᱞᱟᱣ ᱮᱱᱟ, ᱚᱲᱟᱜ ᱠᱚ ᱪᱟᱹᱵᱤ ᱟᱠᱟᱫᱼᱟ, ᱱᱤᱛᱚᱜ ᱠᱷᱩᱞᱟᱹᱣ ᱟᱹᱞᱤᱧ ᱵᱟᱹᱞᱤᱧ ᱵᱟᱲᱟᱭᱟ ᱪᱮᱫ ᱞᱮᱠᱟᱱ ᱚᱵᱚᱥᱛᱟ ᱨᱮ ᱦᱟᱸᱜ ᱢᱮᱱᱟᱜᱼᱟ ᱱᱚᱣᱟ᱾ ᱥᱮᱭ ᱚᱵᱚᱥᱛᱟ ᱨᱮ ᱢᱮᱱᱟᱜᱼᱟ, ᱢᱚᱡᱽ ᱜᱮ᱾ ᱠᱟᱹᱴᱤᱡ ᱠᱷᱩᱞᱟᱹᱣ ᱢᱮ᱾ ᱠᱟᱹᱴᱤᱡ ᱠᱷᱟᱨᱟᱯ ᱚᱵᱚᱥᱛᱟ ᱨᱮ ᱢᱮᱱᱟᱜᱼᱟ᱾ ᱟᱨ ᱱᱚᱜᱼᱚᱭ ᱛᱟᱹᱞᱤᱧ ᱟᱹᱞᱤᱧᱟᱜ ᱡᱤᱱᱤᱥ ᱠᱚ ᱡᱚᱛᱚ ᱮᱠᱫᱚᱢ᱾ ᱟᱹᱞᱤᱧᱟᱜ ᱡᱤᱱᱤᱥ ᱠᱚ ᱱᱚᱜᱼᱚᱭ ᱩᱱᱟᱹᱜ ᱜᱟᱱ ᱡᱤᱱᱤᱥ ᱚᱱᱟ ᱜᱟᱹᱰᱤ ᱨᱮ ᱵᱚᱞᱚ ᱛᱟᱦᱮᱸ ᱠᱟᱱᱟ ᱱᱚᱜᱼᱚᱭ᱾ ᱛᱚ ᱴᱷᱤᱠ ᱜᱮᱭᱟ, ᱪᱚᱞᱚ ᱯᱷᱨᱮᱥ ᱵᱟᱲᱟ ᱞᱮᱱ ᱜᱮᱞᱤᱧ ᱟᱨ ᱫᱟᱠᱟ ᱠᱚᱞᱤᱧ ᱡᱚᱢ ᱞᱮᱜᱮ᱾ ᱪᱤᱠᱟᱹᱭᱮᱱᱟ? ᱤᱭᱟᱹ ᱫᱚ ᱚᱱᱟ ᱯᱞᱟᱥᱴᱤᱠ ᱠᱚᱫᱚ? ᱴᱷᱤᱠ ᱜᱮᱭᱟ ᱛᱟᱦᱚᱞᱮ᱾ ᱛᱚ ᱡᱚᱢ ᱵᱟᱲᱟ ᱠᱟᱛᱮ ᱱᱤᱛᱚᱜ ᱫᱚ ᱫᱩᱲᱩᱵ ᱵᱟᱲᱟ ᱦᱩᱭᱱᱟ ᱟᱨ ᱤᱧ ᱜᱚᱜᱚ ᱛᱮᱦᱮᱧ ᱫᱚ ᱡᱤᱞ ᱩᱛᱩ ᱠᱟᱜ ᱞᱤᱧ ᱛᱟᱦᱮᱸᱜ᱾ ᱟᱹᱞᱤᱧ ᱦᱤᱡᱩᱜ ᱠᱟᱱ ᱛᱟᱦᱮᱸ ᱟᱹᱞᱤᱧ, ᱟᱹᱞᱤᱧ ᱦᱚᱛᱮ ᱨᱮᱸᱜᱮᱡ ᱛᱮᱦᱚᱸ ᱛᱟᱦᱮᱸ ᱠᱟᱱᱟᱭ᱾ ᱟᱨ ᱱᱚᱜᱼᱚᱭ ᱛᱚᱨᱟ ᱢᱟᱢᱤ ᱜᱚᱲᱚᱢ ᱟᱹᱰᱤ ᱦᱮᱱᱰᱥᱟᱢ ᱠᱩᱲᱤ ᱜᱤᱫᱟᱹᱨ ᱠᱟᱱᱟᱭ ᱱᱩᱭ ᱫᱚ᱾ ᱫᱚᱢᱮ ᱜᱩᱨᱤᱵ, ᱢᱟᱱᱮ ᱵᱟᱹᱱᱩᱜ ᱛᱟᱭᱟ ᱪᱮᱫ ᱦᱚᱸ, ᱡᱟᱢᱟ ᱠᱚ ᱵᱟᱹᱱᱩᱜ ᱛᱟᱭᱟ᱾ ᱡᱟᱢᱟ ᱠᱚ ᱪᱮᱫ ᱦᱚᱸ ᱵᱟᱹᱱᱩᱜ ᱛᱟᱭᱟ ᱮᱠᱫᱚᱢ᱾ ᱛᱟᱦᱮᱱᱟ ᱱᱩᱭ ᱫᱚ᱾ ᱡᱟᱦᱟᱸ ᱛᱤᱥ ᱯᱮ ᱦᱤᱡᱩᱜᱼᱟ, ᱡᱟᱢᱟ ᱯᱮ ᱟᱹᱜᱩ ᱫᱟᱨᱟᱭᱟ ᱠᱟᱹᱴᱤᱡ ᱵᱮᱥ ᱴᱷᱤᱠ ᱧᱮᱞ ᱠᱟᱛᱮ᱾ ᱦᱤᱨᱳ ᱧᱚᱜ᱾ ᱚᱠᱚᱭ ᱠᱟᱱᱟᱢ ᱟᱢ? ᱚᱱᱟ ᱞᱟᱹᱜᱤᱫ ᱡᱟᱢᱟᱢ ᱟᱹᱜᱩ ᱫᱟᱨᱟᱭᱟ ᱱᱟᱯᱟᱭ ᱧᱚᱜ᱾ ᱚᱠᱚᱭ ᱦᱚᱸ ᱵᱟᱝ ᱠᱟᱱᱟ᱾ ᱱᱤᱛᱚᱜ ᱡᱟᱜᱮ ᱟᱨ ᱚᱱᱠᱟ ᱱᱤᱛᱚᱜ ᱫᱚ ᱫᱟᱜ ᱵᱟᱲᱟ ᱠᱮᱫᱟᱭ ᱛᱚ, ᱟᱫᱚ ᱚᱱᱠᱟ ᱞᱮ ᱫᱩᱲᱩᱵ ᱵᱟᱲᱟ ᱠᱟᱱᱟᱞᱮ, ᱚᱱᱟ ᱠᱚᱨᱮ ᱩᱱᱠᱩ ᱢᱮᱱᱟᱜ ᱠᱚᱣᱟ᱾ ᱟᱨ ᱜᱚᱴᱟ ᱚᱱᱠᱟ ᱞᱮ ᱫᱩᱲᱩᱵ ᱟᱠᱟᱱᱟ ᱫᱷᱟᱨᱮ ᱫᱷᱟᱨᱮ ᱛᱮ, ᱫᱷᱟᱨᱮ ᱫᱷᱟᱨᱮ ᱛᱮ᱾ ᱛᱚ ᱡᱟᱜᱮ ᱱᱤᱛᱚᱜ ᱫᱚ ᱟᱞᱮ ᱫᱚᱞᱮ ᱜᱚᱞᱯᱚ ᱵᱟᱲᱟ ᱞᱮᱜᱮ ᱞᱮ᱾ ᱟᱨ ᱪᱮᱫ, ᱴᱷᱤᱠ ᱜᱮᱭᱟ, ᱡᱟᱹᱯᱤᱫᱟᱞᱮ᱾ ᱡᱚᱛᱚ ᱦᱚᱲ ᱜᱮ ᱜᱩᱰ ᱤᱵᱷᱤᱱᱤᱝ᱾ ᱟᱨ ᱪᱮᱫ ᱠᱚ ᱞᱟᱹᱭᱟ, ᱛᱚ ᱠᱟᱹᱴᱤᱡ ᱢᱟᱴᱷ ᱥᱮᱫ ᱨᱮ ᱢᱤᱱᱟᱹᱧᱟ᱾ ᱢᱟᱴᱷ ᱥᱮᱫ ᱵᱚᱞᱛᱮ ᱚᱱᱛᱮᱧ ᱦᱮᱡ ᱮᱱᱟ, ᱡᱟᱹᱯᱤᱫ ᱞᱤᱫᱟᱹᱧ᱾ ᱟᱨ ᱢᱟ ᱛᱟᱠᱚ ᱫᱚ ᱡᱟᱢᱛᱩᱲᱤᱭᱟᱹ ᱠᱚ ᱪᱟᱞᱟᱣ ᱮᱱᱟ ᱠᱚ᱾ ᱟᱨ ᱤᱧ ᱫᱚᱧ ᱡᱟᱹᱯᱤᱫ ᱟᱠᱟᱫ ᱛᱮ ᱟᱫᱚ ᱵᱟᱹᱧ ᱪᱟᱞᱟᱣ ᱞᱮᱱᱟ᱾ ᱛᱚ ᱡᱟᱠ ᱜᱮ᱾ ᱟᱨ ᱦᱚᱸᱜᱼᱚᱭ ᱟᱞᱮ ᱥᱮᱱᱟᱜ ᱚᱵᱚᱥᱛᱷᱟ, ᱢᱟᱱᱮ ᱛᱚᱞᱟ ᱠᱚ ᱦᱟᱨᱟ ᱟᱠᱟᱱᱟ, ᱠᱤᱱᱛᱩ ᱫᱟᱜ ᱵᱟᱝ ᱛᱮ ᱟᱫᱚ, ᱪᱮᱫ ᱠᱚ ᱞᱟᱹᱭᱟ, ᱨᱚᱦᱚᱭ ᱠᱚᱦᱚᱸ ᱵᱟᱝ ᱦᱩᱭᱩᱜ ᱠᱟᱱᱟ᱾ ᱟᱞᱮ ᱥᱮᱫ ᱫᱚ ᱫᱟᱜ ᱜᱮ ᱵᱟᱭ ᱫᱟᱜ ᱠᱟᱫᱟ ᱚᱱᱠᱟ ᱫᱚ᱾ ᱢᱟᱱᱮ ᱛᱮᱦᱮᱧ ᱛᱷᱚᱲᱟ ᱛᱷᱚᱲᱟ ᱱᱟᱥᱮ ᱱᱟᱥᱮ ᱫᱟᱜ ᱠᱮᱫᱟᱭ, ᱛᱟᱨᱯᱚᱨᱮ ᱢᱟᱱᱮ ᱪᱮᱫ ᱤᱧ ᱞᱟᱹᱭᱟ, ᱢᱟᱱᱮ ᱳᱭ ᱡᱟᱥᱴ ᱦᱟᱥᱟ ᱠᱚ ᱞᱚᱦᱚᱫ ᱞᱮᱠᱟ, ᱫᱚᱢᱮ ᱫᱚᱢᱮ ᱫᱚ ᱵᱟᱭ ᱫᱟᱜ ᱠᱟᱫᱟ᱾ ᱛᱚ ᱪᱚᱞᱚ ᱨᱩᱣᱟᱹᱲ ᱞᱟᱹᱜᱤᱫ ᱤᱧ᱾ ᱮᱱᱟᱱ ᱫᱚ ᱫᱚᱢᱮ ᱮᱱᱟᱱ ᱫᱚ ᱵᱟᱹᱧ ᱦᱮᱡ ᱠᱟᱱᱟ, ᱢᱟᱱᱮ ᱱᱤᱛᱚᱜ ᱜᱤᱧ ᱦᱮᱡ ᱮᱱᱟ᱾ ᱦᱮᱡ ᱠᱟᱛᱮ ᱟᱫᱚ ᱱᱤᱭᱟᱹ ᱠᱚᱭᱚᱜ ᱵᱟᱲᱟᱣᱟᱜ ᱠᱟᱱ ᱛᱟᱦᱮᱸᱜ ᱤᱧ, ᱫᱚᱢᱮ ᱫᱤᱱ ᱯᱚᱨ ᱛᱚ ᱵᱟᱹᱧ ᱦᱮᱡ ᱠᱟᱱᱟ, ᱛᱚ ᱟᱹᱰᱤ ᱫᱤᱱ ᱯᱚᱨᱮ ᱦᱮᱡ ᱞᱮᱱᱠᱷᱟᱱ ᱟᱞᱟᱫᱟ ᱵᱮᱯᱟᱨ᱾ ᱥᱚᱯᱤᱝ ᱪᱟᱞᱟᱣ ᱞᱮᱱᱟ ᱟᱨ ᱛᱟᱨᱯᱚᱨᱮ ᱟᱨᱦᱚᱸ ᱚᱱᱟ ᱵᱷᱳᱴ ᱠᱷᱟᱹᱛᱤᱨ ᱛᱮ ᱦᱮᱡ ᱦᱩᱭ ᱠᱟᱱᱟ᱾ ᱟᱨ ᱱᱚᱣᱟ ᱫᱚ ᱤᱧᱟᱹᱜ ᱯᱷᱟᱨᱥᱴ ᱵᱷᱳᱴ ᱦᱩᱭ ᱠᱚᱜ ᱛᱤᱧᱟᱹ, ᱠᱟᱨᱚᱱ ᱤᱧ ᱫᱚ ᱵᱷᱳᱴᱟᱨ ᱠᱟᱨᱰ ᱠᱚᱨᱟᱣ ᱵᱟᱝ ᱦᱩᱭ ᱠᱟᱱ, ᱢᱟᱱᱮ ᱵᱟᱝ ᱛᱟᱦᱮᱸ ᱠᱟᱱ ᱛᱤᱧᱟᱹ᱾ ᱟᱨ ᱱᱤᱭᱟᱹ ᱵᱟᱨ ᱦᱚᱸ ᱵᱷᱳᱴᱟᱨ ᱠᱟᱨᱰ ᱵᱟᱝ ᱦᱮᱡ ᱠᱟᱱ ᱛᱤᱧᱟᱹ, ᱡᱚᱢᱟ ᱞᱮᱫᱟᱞᱮ ᱰᱚᱠᱩᱢᱮᱱᱴ ᱠᱚ, ᱵᱟᱝ ᱦᱮᱡ ᱠᱟᱱᱟ ᱪᱮᱫ ᱦᱚᱸ᱾ ᱛᱚ ᱡᱟᱠ ᱜᱮ, ᱱᱤᱭᱟᱹ ᱵᱟᱨ ᱦᱚᱸ ᱵᱷᱳᱴ ᱮᱢ ᱫᱚ ᱵᱟᱝ ᱦᱩᱭᱩᱜᱼᱟ᱾ ᱟᱫᱚ ᱵᱟᱹᱧ ᱦᱤᱡᱩᱜᱼᱟ ᱢᱮᱱᱛᱮ ᱚᱲᱟᱜ ᱫᱚ ᱢᱟ ᱢᱤᱛᱟᱹᱧ ᱠᱟᱱᱟ, ᱫᱤᱫᱤ ᱦᱤᱡᱩᱜ ᱠᱟᱱᱟᱭ, ᱟᱢ ᱫᱚ ᱟᱨᱚ ᱪᱮᱫ ᱞᱮᱠᱟ ᱦᱳᱥᱴᱮᱞ ᱨᱮ ᱦᱟᱸᱜ ᱮᱢ ᱛᱟᱦᱮᱱᱟ, ᱟᱢ ᱦᱚᱸ ᱦᱤᱡᱩᱜ ᱢᱮ᱾ ᱛᱚ ᱚᱱᱟ ᱦᱚᱛᱮᱡ ᱛᱮ ᱦᱮᱡ, ᱪᱚᱞᱚ, ᱟᱹᱰᱤ ᱜᱟᱱ ᱢᱟᱱᱮ ᱟᱯᱮᱭᱟᱜ ᱜᱚᱲᱚᱧ ᱧᱟᱢ ᱠᱟᱫᱟ, ᱟᱹᱰᱤ ᱨᱟᱹᱥᱠᱟᱹᱧ ᱟᱹᱭᱠᱟᱹᱣ ᱮᱫᱟ᱾ ᱢᱟᱱᱮ ᱱᱩᱱᱟᱹᱜ ᱠᱚᱢ ᱥᱚᱢᱚᱭ ᱛᱮ ᱱᱩᱱᱟᱹᱜ ᱯᱮ ᱠᱩᱥᱤᱭᱟᱹᱧᱟ, ᱱᱩᱱᱟᱹᱜ ᱯᱮ ᱥᱟᱯᱳᱨᱴᱤᱧᱟ ᱯᱮ, ᱵᱟᱹᱧ ᱵᱩᱡᱷᱟᱹᱣ ᱠᱟᱱᱟ, ᱢᱟᱱᱮ ᱯᱟᱹᱛᱭᱟᱹᱣ ᱵᱟᱝ ᱦᱩᱭᱩᱜ ᱠᱟᱱ ᱛᱤᱧ ᱛᱟᱦᱮᱸᱫ᱾ ᱛᱚ ᱪᱚᱞᱚ, ᱟᱯᱮ ᱠᱚᱣᱟᱜ ᱫᱟᱭᱟ ᱛᱮᱜᱮ, ᱟᱯᱮ ᱠᱚ ᱦᱚᱛᱮᱡ ᱛᱮᱜᱮ ᱱᱩᱱᱟᱹᱜ ᱥᱟᱺᱜᱤᱧ ᱤᱧ ᱦᱮᱡ ᱫᱟᱲᱮ ᱠᱟᱫᱟ᱾ ᱛᱚ ᱤᱧ ᱟᱥᱚᱜ ᱟᱹᱧ ᱡᱮ ᱟᱯᱮᱭᱟᱜ ᱫᱟᱭᱟ ᱜᱚᱲᱚ ᱛᱮ, ᱟᱯᱮᱭᱟᱜ ᱫᱟᱭᱟ ᱫᱩᱞᱟᱹᱲ ᱛᱮ ᱟᱨᱚ ᱟᱹᱰᱤ ᱢᱟᱨᱟᱝ ᱦᱚᱲᱤᱧ ᱵᱮᱱᱟᱜᱼᱟ᱾ ᱛᱚ ᱴᱷᱤᱠ ᱜᱮᱭᱟ, ᱛᱟᱦᱚᱞᱮ ᱪᱚᱞᱚ ᱱᱤᱛᱚᱜ ᱞᱮᱠᱟ ᱫᱚ ᱴᱟᱴᱟ, ᱟᱨ ᱡᱚᱛᱚ ᱦᱚᱲ ᱜᱮ ᱟᱭᱢᱟ ᱥᱟᱨᱦᱟᱣ, ᱟᱨ ᱢᱩᱪᱟᱹᱫ ᱨᱮ ᱡᱚᱦᱟᱨ᱾